ᱟᱭᱢᱟ ᱯᱟᱦᱴᱟ ᱨᱮᱜᱮ ᱢᱟᱱᱮ ᱨᱚᱲ ᱠᱟᱫᱟ ᱠᱚ ᱡᱮ ᱜᱤᱫᱽᱨᱟᱹ ᱜᱮ ᱟᱵᱚᱨᱮᱱ ᱟᱜᱟᱢ ᱠᱚ ᱥᱮ ᱱᱟᱜᱟᱢ ᱠᱚ, ᱩᱱᱠᱩ ᱵᱟᱠᱷᱨᱟ ᱛᱮᱦᱚᱸ ᱢᱟᱱᱮ ᱚᱱᱠᱟᱱᱟᱜ ᱵᱷᱮᱜᱟᱨ ᱯᱟᱛᱷᱟᱢ ᱠᱚ ᱩᱪᱷᱟᱹᱱ ᱟᱠᱟᱱᱟ ᱮᱴᱟᱜ ᱯᱟᱹᱨᱥᱤ ᱨᱮᱱᱟᱜ ᱞᱮᱠᱟ ᱛᱮᱫᱚ, ᱠᱤᱱᱛᱩ ᱟᱵᱚ ᱠᱚᱴᱷᱮᱱ ᱧᱮᱞᱚᱜ ᱠᱟᱱᱟ ᱚᱱᱠᱟᱱᱟᱜ ᱯᱟᱛᱷᱟᱢ ᱠᱚᱫᱚ ᱟᱹᱰᱤ ᱜᱮ ᱠᱚᱢ ᱩᱪᱷᱟᱹᱱ ᱟᱠᱟᱱᱟ ᱥᱮ ᱵᱟᱝ ᱞᱮᱠᱟ ᱜᱮ ᱦᱟᱸᱜ᱾ ᱱᱤᱛᱚᱜ ᱦᱚᱭᱛᱳ ᱞᱮᱠᱷᱟᱥᱨᱤ ᱨᱮ ᱧᱮᱞ ᱧᱟᱢᱚᱜ ᱠᱟᱱᱟ, ᱠᱩᱞᱦᱤ ᱫᱷᱩᱲᱤ ᱧᱮᱞ ᱧᱟᱢᱚᱜ ᱠᱟᱱᱟ ᱜᱤᱫᱽᱨᱟᱹ ᱥᱟᱶ ᱞᱮᱠᱟᱛᱮ, ᱟᱨ ᱢᱩᱞᱩᱡ ᱪᱟᱸᱫᱳ ᱱᱤᱝᱠᱟᱹ ᱜᱮ ᱦᱟᱸᱜ ᱦᱚᱭᱛᱳ ᱞᱮᱠᱷᱟ ᱥᱩᱢᱩᱝ ᱜᱮ ᱧᱮᱞ ᱧᱟᱢᱚᱜ ᱠᱟᱱᱟ ᱦᱟᱸᱜ᱾ ᱛᱚ ᱟᱨ ᱯᱟᱛᱷᱟᱢ ᱫᱚ ᱡᱩᱫᱤ ᱵᱚᱱ ᱧᱮᱞᱟ, ᱵᱟᱨ ᱞᱮᱠᱟᱛᱮ ᱵᱚᱱ ᱧᱮᱞ ᱧᱟᱢ ᱮᱫᱟ᱾ ᱢᱤᱫ ᱫᱚ ᱦᱩᱭᱩᱜ ᱠᱟᱱᱟ ᱢᱮᱜᱟᱡᱤᱱ ᱛᱷᱨᱳ ᱞᱮᱠᱟᱛᱮ, ᱟᱨ ᱫᱚᱥᱟᱨ ᱫᱚ ᱦᱩᱭᱩᱜ ᱠᱟᱱᱟ ᱡᱮ ᱡᱟᱨᱱᱟᱞ ᱞᱮᱠᱟᱛᱮ ᱦᱟᱸᱜ᱾ ᱛᱚ ᱱᱤᱛᱚᱜ ᱟᱵᱚ ᱴᱷᱮᱱ ᱡᱮ ᱡᱟᱨᱱᱟᱞ ᱯᱟᱛᱷᱟᱢ ᱞᱮᱠᱟᱛᱮ ᱫᱚ ᱦᱩᱭᱩᱜᱼᱟ ᱪᱚ ᱟᱹᱰᱤ ᱞᱮᱠᱷᱟ ᱥᱩᱢᱩᱝ ᱥᱮ ᱵᱟᱝ ᱞᱮᱠᱟ ᱜᱮ ᱦᱟᱸᱜ, ᱡᱟᱦᱟᱸ ᱫᱚ ᱞᱟᱦᱟ ᱥᱮᱥᱟᱱ ᱨᱮᱠᱚ ᱞᱟᱹᱭ ᱟᱠᱟᱫ ᱛᱟᱵᱚᱱᱟ ᱜᱚᱢᱠᱮ ᱠᱚ, ᱡᱮ ᱠᱷᱚᱸᱫᱽᱨᱚᱸᱫᱽ ᱯᱟᱛᱷᱟᱢ ᱢᱮᱱᱛᱮ ᱢᱤᱫᱴᱟᱝ ᱨᱤᱥᱟᱨᱪ ᱡᱟᱨᱱᱟᱞ ᱞᱮᱠᱟᱛᱮ ᱠᱤᱪᱷᱩ ᱜᱚᱲᱚ ᱥᱚᱯᱚᱦᱚᱫ ᱞᱮᱠᱟᱛᱮ ᱩᱪᱷᱟᱹᱱ ᱫᱟᱲᱮᱭᱟᱜ ᱠᱟᱱ ᱛᱟᱦᱮᱱᱟ᱾ ᱱᱤᱛ ᱚᱱᱟ ᱦᱚᱸ ᱡᱩᱫᱤ ᱵᱚᱱ ᱧᱮᱞᱟ ᱡᱮ ᱚᱱᱠᱟᱜᱮ ᱨᱟᱸᱪᱤ ᱤᱭᱩᱱᱤᱵᱷᱟᱨᱥᱤᱴᱤ ᱨᱮᱱᱟᱜ TRL department ᱠᱷᱚᱱ ᱱᱚᱭᱟ ᱯᱚᱞᱞᱚᱵ ᱧᱩᱛᱩᱢᱟᱱ ᱢᱤᱫᱴᱟᱝ ᱨᱤᱥᱟᱨᱪ ᱡᱟᱨᱱᱟᱞ ᱞᱮᱠᱟᱛᱮ ᱩᱪᱷᱟᱹᱱ ᱥᱟᱹᱨᱤ ᱠᱟᱱᱟ᱾ ᱛᱚ ᱱᱚᱣᱟ ᱯᱟᱦᱴᱟ ᱦᱚᱸ ᱟᱵᱚ ᱫᱷᱮᱭᱟᱱ ᱫᱚᱦᱚᱭ ᱦᱩᱭᱩᱜᱼᱟ, ᱫᱤᱥᱟᱹ ᱫᱚᱦᱚᱭ ᱦᱩᱭᱩᱜᱼᱟ ᱡᱮ ᱪᱤᱠᱟᱹᱛᱮ ᱟᱵᱚᱣᱟᱜ ᱥᱟᱶᱦᱮᱫ ᱞᱟᱦᱟᱱᱛᱤ ᱵᱟᱠᱷᱨᱟᱛᱮ ᱜᱚᱵᱮᱥᱚᱠ ᱥᱮ ᱨᱤᱥᱟᱨᱪᱟᱨ ᱠᱚ ᱩᱱᱠᱩ ᱠᱚᱣᱟᱜ ᱜᱚᱲᱚ ᱧᱟᱢ ᱫᱟᱲᱮᱭᱟᱜᱼᱟ᱾ ᱟᱨ ᱧᱮᱞᱟᱵᱚᱱ ᱡᱮ ᱱᱤᱛᱚᱜ ᱫᱚ ᱡᱩᱜᱽ ᱥᱟᱶ ᱛᱟᱞ ᱢᱤᱞᱟᱹᱣ ᱠᱟᱛᱮ ᱪᱟᱞᱟᱜ ᱦᱩᱭᱩᱜ ᱛᱟᱵᱚᱱᱟ, ᱡᱟᱦᱟᱸ ᱫᱚ ᱡᱟᱦᱟᱸ ᱡᱟᱭᱜᱟ ᱨᱮᱵᱚᱱ ᱧᱮᱞ ᱮᱫᱟ ᱵᱮᱥᱤᱨ ᱵᱷᱟᱜᱽ ᱜᱮ ᱤᱱᱴᱟᱨᱱᱮᱴ ᱡᱩᱜᱽ ᱥᱮᱴᱮᱨ ᱟᱠᱟᱱᱟ ᱥᱮ ᱤᱱᱴᱟᱨᱱᱮᱴ ᱡᱩᱜᱽ ᱛᱟᱞᱟ ᱛᱮᱜᱮ ᱟᱵᱚᱣᱟᱜ ᱠᱟᱹᱢᱤ ᱦᱚᱨᱟ ᱵᱮᱥᱤᱨ ᱵᱷᱟᱜᱽ ᱜᱮ ᱠᱚᱨᱟᱜ ᱠᱟᱱᱟ᱾ ᱡᱟᱦᱟᱸ ᱞᱮᱠᱟ ᱡᱩᱫᱤ ᱵᱚᱱ ᱧᱮᱞᱟ ᱥᱠᱩᱞ, ᱠᱚᱞᱮᱡᱽ ᱥᱮ ᱤᱭᱩᱱᱤᱵᱷᱟᱨᱥᱤᱴᱤ, ᱟᱫᱟᱨ ᱮᱰᱢᱤᱱᱤᱥᱴᱨᱮᱴᱤᱵᱷ ᱵᱤᱞᱰᱤᱝ ᱠᱚᱨᱮ ᱦᱚᱸ ᱥᱮ ᱮᱰᱢᱤᱱᱤᱥᱴᱨᱮᱴᱤᱵᱷ ᱠᱟᱹᱢᱤ ᱠᱚᱨᱮ ᱦᱚᱸ ᱵᱮᱥᱤᱨ ᱵᱷᱟᱜᱽ ᱜᱮ ᱱᱤᱛᱚᱜ ᱦᱟᱛᱮ ᱱᱟᱛᱮ ᱵᱟᱝ ᱠᱟᱛᱮ ᱡᱷᱚᱛᱚ ᱜᱮ ᱤᱱᱴᱟᱨᱱᱮᱴ ᱢᱟᱫᱽᱫᱷᱚᱢ ᱛᱮ ᱚᱞ ᱛᱚᱞᱚᱜ ᱠᱟᱱᱟ᱾ ᱥᱮ ᱵᱮᱥᱤᱨ ᱵᱷᱟᱜᱽ ᱜᱮᱵᱚᱱ ᱧᱮᱞᱟ ᱵᱟᱭᱨᱮ ᱤᱭᱩᱱᱤᱵᱷᱟᱨᱥᱤᱴᱤ, ᱵᱤᱥᱮᱥ ᱠᱟᱨᱛᱮ ᱵᱷᱟᱨᱚᱛ ᱵᱟᱭᱨᱮ ᱫᱤᱥᱚᱢ ᱨᱮᱱᱟᱜ ᱡᱟᱦᱟᱸ ᱛᱤᱱᱟᱹᱜ ᱤᱭᱩᱱᱤᱵᱷᱟᱨᱥᱤᱴᱤ ᱢᱮᱱᱟᱜᱼᱟ, ᱚᱱᱟ ᱠᱚᱨᱮ ᱡᱩᱫᱤᱢ ᱧᱮᱞᱟ, ᱚᱱᱟ ᱠᱚᱨᱮ ᱦᱚᱸ ᱢᱮᱜᱟᱡᱤᱱ ᱥᱮ ᱯᱟᱛᱷᱟᱢ ᱠᱚ ᱡᱟᱦᱟᱸ ᱠᱚ ᱩᱰᱩᱠᱚᱜ ᱠᱟᱱᱟ, ᱚᱱᱟ ᱠᱚ ᱡᱩᱫᱤ ᱵᱚᱱ ᱫᱟᱲᱮᱭᱟᱜᱼᱟ, ᱦᱚᱭᱛᱳ ᱤᱱᱴᱟᱨᱱᱮᱴ ᱛᱟᱞᱟ ᱛᱮᱵᱚᱱ ᱯᱟᱲᱦᱟᱣ ᱫᱟᱲᱮᱭᱟᱜ ᱠᱟᱱᱟ᱾ ᱚᱱᱠᱟ ᱜᱮ ᱡᱩᱫᱤ ᱟᱵᱚ ᱵᱚᱱ ᱪᱮᱥᱴᱟᱭᱟ ᱡᱮ ᱟᱵᱚᱣᱟᱜ ᱯᱟᱛᱷᱟᱢ ᱦᱚᱸ ᱡᱩᱫᱤ ᱚᱱᱟ ᱤᱱᱴᱟᱨᱱᱮᱴ ᱡᱚᱜᱚᱛ ᱥᱮ ᱤᱱᱴᱟᱨᱱᱮᱴ ᱟᱜ ᱞᱮᱵᱮᱞ ᱨᱮ ᱡᱩᱫᱤ ᱵᱚᱱ ᱤᱫᱤ ᱫᱟᱲᱮᱭᱟᱜᱼᱟ, ᱦᱚᱭᱛᱳ ᱠᱟᱹᱡ ᱵᱷᱟᱜᱮᱜᱼᱟ ᱢᱮᱱᱛᱮᱧ ᱢᱮᱱ ᱮᱫᱟ ᱦᱟᱸᱜ᱾ ᱡᱟᱦᱟᱸ ᱞᱮᱠᱟ ᱫᱚ ᱡᱩᱫᱤ ᱵᱚᱱ ᱧᱮᱞᱟ ᱡᱮ ᱤᱱᱴᱟᱨᱱᱮᱴ ᱡᱩᱜᱽ ᱨᱮᱱᱟᱜ ᱠᱟᱛᱷᱟ ᱨᱮᱫᱚ ᱦᱚᱭᱛᱳ ᱡᱷᱚᱛᱚ ᱦᱚᱲ ᱴᱷᱮᱱ ᱜᱮ ᱱᱤᱛᱚᱜ ᱫᱚ ᱮᱱᱰᱨᱚᱭᱮᱰ ᱯᱷᱳᱱ ᱥᱮ ᱥᱢᱟᱨᱴ ᱯᱷᱳᱱ ᱥᱮ ᱞᱮᱯᱴᱚᱯ ᱥᱮ ᱴᱮᱵᱞᱮᱴ ᱱᱚᱝᱠᱟᱱᱟᱜ ᱵᱚᱱ ᱵᱮᱵᱚᱦᱟᱨ ᱜᱮᱭᱟ᱾ ᱛᱚ ᱦᱚᱭᱛᱳ ᱱᱟᱦᱟᱜ ᱡᱩᱜᱽ ᱨᱮᱫᱚ ᱵᱮᱥᱤᱨ ᱵᱷᱟᱜᱽ ᱦᱚᱲ ᱚᱱᱟᱨᱮ ᱟᱹᱰᱤ ᱜᱮ ᱮᱱᱜᱮᱡ ᱮ ᱫᱚᱦᱚ ᱵᱚᱱᱟᱭ, ᱥᱴᱩᱰᱮᱱᱴ ᱥᱟᱶᱛᱮ ᱨᱤᱥᱟᱨᱪᱟᱨ ᱥᱟᱶᱛᱮ ᱜᱚᱢᱠᱮ ᱥᱮ ᱡᱟᱦᱟᱸᱭ ᱡᱚᱛᱚ ᱨᱚᱠᱚᱢ ᱠᱚᱜᱮ ᱵᱮᱥᱤᱨ ᱵᱷᱟᱜᱽ ᱚᱱᱟᱨᱮ ᱴᱟᱭᱤᱢ ᱠᱚ ᱮᱢ ᱫᱟᱲᱮᱭᱟᱜᱼᱟ᱾ ᱠᱤᱱᱛᱩ ᱚᱱᱟ ᱛᱟᱞᱟᱛᱮ ᱟᱵᱚ ᱡᱩᱫᱤ ᱵᱚᱱ ᱪᱮᱥᱴᱟᱭᱟ ᱡᱮ ᱤᱱᱴᱟᱨᱱᱮᱴ ᱢᱟᱫᱽᱫᱷᱚᱢ ᱛᱮ ᱢᱮᱜᱟᱡᱤᱱ ᱯᱟᱲᱦᱟᱜ ᱥᱮ ᱯᱚᱛᱨᱤᱠᱟ ᱯᱟᱲᱦᱟᱜ, ᱚᱱᱟᱨᱮ ᱟᱵᱚᱣᱟᱜ ᱟᱹᱰᱤ ᱜᱮ ᱥᱩᱵᱤᱫᱷᱟ ᱦᱩᱭ ᱫᱟᱲᱮᱭᱟᱜᱼᱟ ᱢᱮᱱᱛᱮᱧ ᱢᱮᱱ ᱮᱫᱟ ᱦᱟᱸᱜ᱾ ᱛᱟᱨᱯᱚᱨᱮ ᱯᱟᱛᱷᱟᱢ ᱥᱟᱶ ᱨᱮᱱᱟᱜ ᱡᱟᱦᱟᱸ ᱟᱵᱚᱣᱟᱜ ᱴᱚᱯᱤᱠ ᱦᱮᱱᱟᱜᱼᱟ ᱡᱮ ᱤᱢᱯᱚᱨᱴᱮᱱᱥ ᱚᱯᱷ ᱢᱮᱜᱟᱡᱤᱱ, ᱛᱚ ᱯᱟᱛᱷᱟᱢ ᱨᱮ ᱠᱷᱟᱥ ᱠᱟᱛᱮ ᱟᱵᱚ ᱫᱚ ᱫᱟᱢᱟᱱ ᱫᱟᱢᱟᱱ ᱫᱩᱨᱤᱵ ᱟᱱᱟᱜ ᱠᱟᱛᱷᱟ ᱠᱚ ᱥᱚᱫᱚᱨ ᱫᱟᱲᱮᱭᱟᱜ ᱠᱟᱱᱟ᱾ ᱡᱟᱦᱟᱸ ᱞᱮᱠᱟᱛᱮ ᱡᱩᱫᱤ ᱵᱚᱱ ᱧᱮᱞᱟ ᱱᱤᱛᱚᱜ ᱞᱮᱠᱟᱛᱮ ᱚᱱᱟ ᱯᱟᱛᱷᱟᱢ ᱛᱟᱞᱟ ᱛᱮᱜᱮ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱚᱠᱟ ᱡᱟᱭᱜᱟ ᱨᱮ, ᱚᱠᱟ ᱴᱷᱮᱱ, ᱚᱠᱟ ᱴᱷᱟᱶ ᱨᱮ ᱪᱮᱫ ᱦᱩᱭᱩᱜ ᱠᱟᱱᱟ ᱥᱮ ᱪᱮᱫ ᱞᱮᱠᱟ ᱯᱳᱥᱴ ᱥᱮ ᱪᱮᱫ ᱞᱮᱠᱟ ᱵᱷᱮᱠᱮᱱᱴ ᱠᱨᱤᱭᱮᱴᱚᱜ ᱠᱟᱱᱟ, ᱱᱤᱝᱠᱟᱹ ᱠᱟᱛᱷᱟ ᱵᱚᱱ ᱵᱟᱲᱟᱭ ᱫᱟᱲᱮᱭᱟᱜ ᱠᱟᱱᱟ᱾ ᱛᱟᱪᱷᱟᱲᱟ ᱥᱟᱶᱛᱟ ᱨᱮ ᱡᱟᱦᱟᱸ ᱛᱤᱱᱟᱹᱜ ᱜᱷᱚᱴᱟᱜ ᱠᱟᱱ ᱵᱟᱹᱲᱤᱡᱟᱜ ᱜᱷᱚᱴᱚᱱᱟ ᱠᱚ ᱥᱟᱶᱛᱮ ᱠᱩᱢᱵᱽᱲᱩ ᱰᱟᱠᱟᱛ ᱥᱮ ᱜᱚᱡ ᱜᱚᱯᱚᱡ ᱛᱟᱯᱟᱢ ᱮᱢᱟᱱ ᱨᱮᱱᱟᱜ ᱥᱚᱱᱛᱚᱨ ᱠᱟᱛᱷᱟ ᱠᱚᱦᱚᱸ ᱱᱚᱣᱟ ᱯᱟᱛᱷᱟᱢ ᱛᱟᱞᱟ ᱛᱮᱵᱚᱱ ᱵᱟᱲᱟᱭ ᱫᱟᱲᱮᱭᱟᱜ ᱠᱟᱱᱟ᱾ ᱚᱱᱠᱟᱜᱮ ᱟᱨᱦᱚᱸ ᱞᱟᱹᱭᱚᱜᱼᱟ ᱡᱮ ᱯᱟᱛᱷᱟᱢ ᱫᱚ ᱯᱟᱹᱴᱷᱩᱣᱟᱹ ᱠᱚᱴᱷᱮᱱ ᱟᱹᱰᱤ ᱢᱟᱨᱟᱝ ᱥᱮ ᱟᱹᱰᱤ ᱫᱟᱢᱟᱱ ᱫᱩᱨᱤᱵᱽ ᱠᱟᱱ ᱛᱟᱭᱟ᱾ ᱪᱮᱫᱟᱜ ᱥᱮ ᱥᱠᱩᱞ ᱥᱮ ᱠᱚᱞᱮᱡᱽ ᱥᱮ ᱤᱭᱩᱱᱤᱵᱷᱟᱨᱥᱤᱴᱤ ᱨᱮ ᱡᱟᱦᱟᱸᱭ ᱯᱟᱹᱴᱷᱩᱣᱟᱹ ᱠᱚ ᱢᱮᱱᱟᱜ ᱵᱚᱱᱟ, ᱩᱱᱠᱩ ᱠᱚ ᱴᱷᱮᱱ ᱫᱚ ᱥᱤᱞᱮᱵᱟᱥ ᱵᱷᱤᱛᱛᱤ ᱠᱟᱛᱮ ᱨᱮᱜᱮ ᱥᱤᱢᱟᱹ ᱨᱮ ᱛᱚᱞ ᱠᱚ ᱛᱟᱦᱮᱱ ᱠᱟᱱᱟ᱾ ᱛᱚ ᱩᱱᱠᱩ ᱴᱷᱮᱱ ᱤᱱᱟᱹ ᱥᱩᱢᱩᱝ ᱥᱮ ᱤᱱᱟᱹ ᱥᱤᱞᱮᱵᱟᱥ ᱯᱟᱲᱦᱟᱣ ᱠᱟᱛᱮ ᱫᱚ ᱦᱚᱭᱛᱳ ᱱᱟᱥᱮ ᱧᱚᱜ ᱫᱚ ᱟᱹᱠᱤᱞ ᱫᱚ ᱦᱚᱭᱛᱳ ᱵᱟᱭ ᱦᱟᱢᱮᱴ ᱫᱟᱲᱮᱭᱟᱜᱼᱟ᱾ ᱚᱱᱟ ᱞᱮᱠᱟᱛᱮ ᱧᱮᱞᱚᱜᱼᱟ ᱡᱮ ᱱᱚᱣᱟ ᱯᱚᱛᱨᱤᱠᱟ ᱥᱮ ᱯᱟᱛᱷᱟᱢ ᱡᱩᱫᱤ ᱯᱟᱲᱦᱟᱣᱟᱭ, ᱚᱱᱟ ᱨᱮᱫᱚ ᱟᱹᱰᱤ ᱦᱚᱲᱟᱜ ᱥᱟᱸᱫᱮᱥ, ᱟᱹᱰᱤ ᱦᱚᱲᱟᱜ ᱠᱟᱛᱷᱟ, ᱟᱹᱰᱤ ᱦᱚᱲᱟᱜ ᱚᱞ ᱛᱚᱞ ᱛᱟᱦᱮᱸ ᱠᱟᱛᱮ ᱟᱭᱟᱜ ᱟᱹᱠᱤᱞ ᱮ ᱥᱟᱨᱥᱟᱣ ᱫᱟᱲᱮᱭᱟᱜᱼᱟ᱾ ᱱᱤᱝᱠᱟᱹ ᱞᱮᱠᱟᱛᱮ ᱱᱚᱣᱟ ᱨᱮᱱᱟᱜ ᱢᱚᱦᱚᱛ ᱦᱚᱸ ᱢᱮᱱ ᱜᱟᱱᱚᱜᱼᱟ᱾ ᱡᱟᱦᱟᱸ ᱞᱮᱠᱟ ᱟᱭᱢᱟ ᱞᱮᱠᱟᱱ ᱯᱟᱛᱷᱟᱢ ᱯᱟᱲᱦᱟᱣ ᱠᱟᱛᱮ ᱦᱚᱸ ᱯᱟᱹᱨᱥᱤ ᱪᱮᱛᱟᱱ ᱨᱮ ᱜᱮᱭᱟᱱ, ᱨᱚᱲ ᱨᱮᱱᱟᱜ ᱫᱟᱲᱮ ᱦᱚᱸ ᱥᱤᱨᱡᱟᱹᱜ ᱠᱟᱱᱟ᱾ ᱡᱟᱦᱟᱸ ᱞᱮᱠᱟ ᱟᱵᱚ ᱡᱩᱫᱤ ᱮᱠᱡᱟᱢᱯᱮᱞ ᱞᱮᱠᱟᱛᱮ ᱵᱚᱱ ᱧᱮᱞᱟ ᱡᱮ ᱫᱩᱨᱚᱫᱚᱨᱥᱚᱱ ᱨᱮᱱᱟᱜ ᱥᱮ ᱴᱮᱞᱤᱵᱷᱤᱥᱚᱱ ᱨᱮᱱᱟᱜ ᱠᱟᱛᱷᱟ ᱵᱚᱱ ᱞᱟᱹᱭᱟ, ᱚᱱᱟ ᱧᱮᱞᱛᱮ ᱦᱚᱭᱛᱳ ᱠᱟᱹᱴᱤᱡ ᱜᱤᱫᱽᱨᱟᱹ ᱦᱚᱸ ᱡᱟᱦᱟᱸᱭ ᱫᱚ ᱟᱭᱳ ᱟᱲᱟᱝ ᱯᱟᱹᱨᱥᱤ ᱪᱮᱫ ᱥᱟᱶ ᱥᱟᱶᱛᱮ ᱡᱚᱠᱷᱚᱱ ᱴᱮᱞᱤᱵᱷᱤᱥᱚᱱ ᱨᱮ ᱧᱮᱞᱟᱭ ᱦᱤᱱᱫᱤ, ᱩᱲᱤᱭᱟᱹ ᱥᱮ ᱟᱫᱟᱨᱥ, ᱩᱱ ᱥᱚᱢᱚᱭ ᱚᱱᱟ ᱧᱮᱞ ᱠᱟᱛᱮ ᱦᱚᱸ ᱩᱱᱤ ᱚᱱᱟ ᱯᱟᱹᱨᱥᱤ ᱪᱮᱫ ᱨᱮᱱᱟᱜ ᱥᱮ ᱚᱱᱟ ᱨᱮᱱᱟᱜ ᱟᱹᱠᱤᱞ ᱦᱟᱢᱮᱴ ᱫᱟᱲᱮᱭᱟᱜ ᱠᱟᱱᱟ᱾ ᱚᱱᱟ ᱞᱮᱠᱟ ᱛᱮᱜᱮ ᱯᱟᱛᱷᱟᱢ ᱦᱚᱸ ᱡᱩᱫᱤ ᱟᱭᱢᱟ ᱟᱭᱢᱟ ᱞᱮᱠᱟᱱᱟᱜ ᱵᱚᱱ ᱯᱟᱲᱦᱟᱣᱟ, ᱛᱚ ᱦᱚᱭᱛᱳ ᱚᱱᱟ ᱨᱮᱱᱟᱜ ᱟᱵᱚᱣᱟᱜ ᱜᱮᱭᱟᱱ ᱫᱟᱲᱮ ᱦᱚᱸ ᱟᱹᱰᱤ ᱵᱟᱹᱲᱛᱤ ᱜᱮᱵᱚᱱ ᱧᱟᱢ ᱫᱟᱲᱮᱭᱟᱜᱼᱟ᱾ ᱛᱚ ᱟᱨ ᱯᱟᱛᱷᱟᱢ ᱨᱮᱱᱟᱜ ᱡᱟᱦᱟᱸ ᱵᱚᱱ ᱞᱟᱹᱭ ᱛᱟᱦᱮᱱᱟ ᱡᱮ ᱥᱴᱮᱱᱰᱟᱨᱰ ᱞᱮᱝᱜᱩᱭᱮᱡᱽ ᱥᱮ ᱠᱮᱴᱮᱡ ᱥᱮ ᱫᱟᱲᱮᱭᱟᱱ ᱯᱟᱹᱨᱥᱤ ᱞᱮᱠᱟᱛᱮ ᱠᱚᱢ ᱜᱮ ᱧᱮᱞᱚᱜ ᱠᱟᱱᱟ᱾ ᱦᱚᱭᱛᱳ ᱤᱧᱤᱧ ᱟᱥᱟᱭᱟ ᱡᱚᱛᱚ ᱯᱟᱛᱷᱟᱢ ᱨᱮᱜᱮ ᱥᱴᱮᱱᱰᱟᱨᱰ ᱞᱮᱝᱜᱩᱭᱮᱡᱽ ᱟᱛᱮ ᱜᱮ ᱪᱷᱟᱯᱟ ᱥᱟᱹᱨᱤᱜ ᱠᱟᱱᱟ, ᱮᱱᱛᱮ ᱨᱮᱦᱚᱸ ᱚᱱᱟᱨᱮ ᱠᱷᱟᱹᱞᱤ ISSN number ᱦᱚᱭᱛᱳ ᱵᱟᱝ ᱧᱟᱢ ᱠᱟᱛᱮ ᱪᱷᱟᱯᱟ ᱥᱟᱹᱨᱤᱜ ᱠᱟᱱᱛᱮ ᱦᱚᱭᱛᱳ ᱚᱱᱟ ᱫᱚ ᱥᱴᱮᱱᱰᱟᱨᱰ ᱢᱮᱱᱛᱮ ᱵᱟᱝᱵᱚᱱ ᱢᱚᱱᱮᱭᱮᱫᱟ ᱦᱟᱸᱜ, ᱡᱟᱹᱱᱤᱡ ᱠᱷᱟᱱ ᱱᱤᱝᱠᱟᱹ ᱤᱧᱟᱹᱜ ᱫᱤᱥᱟᱹ ᱦᱩᱭᱩᱜ ᱠᱟᱱᱟ᱾ ᱟᱨ ᱱᱚᱰᱮ ᱤᱧ ᱦᱚᱸ ᱠᱟᱹᱡ ᱤᱧ ᱱᱮᱦᱚᱨᱟ, ᱡᱟᱦᱟᱸᱭ ᱯᱟᱛᱷᱟᱢ ᱨᱮᱱ ᱥᱟᱯᱲᱟᱣ ᱠᱚ ᱢᱮᱱᱟᱜ ᱠᱚᱣᱟ, ᱩᱱᱠᱩ ᱴᱷᱮᱱ ᱤᱧ ᱟᱨᱫᱟᱥ ᱛᱟᱦᱮᱱᱟ, ᱡᱩᱫᱤ ISSN number ᱡᱟᱦᱟᱸ ᱞᱮᱠᱟᱛᱮ ᱞᱟᱜᱟᱣ ᱠᱟᱛᱮ ᱯᱟᱛᱷᱟᱢ ᱩᱪᱷᱟᱹᱱᱟ, ᱦᱚᱭᱛᱳ ᱡᱟᱦᱟᱸᱭ ᱯᱟᱹᱴᱷᱩᱣᱟᱹ ᱠᱚ ᱥᱮ ᱡᱟᱦᱟᱸᱭ ᱟᱞᱮ ᱞᱮᱠᱟᱱ ᱠᱚ ᱢᱟᱱᱮ ᱨᱤᱥᱟᱨᱪᱟᱨ ᱠᱚ, ᱩᱱᱠᱩᱣᱟᱜ ᱠᱟᱹᱢᱤ ᱨᱮ ᱥᱮ ᱞᱟᱹᱠᱛᱤ ᱨᱮ ᱞᱟᱜᱟᱣ ᱫᱟᱲᱮᱭᱟᱜᱼᱟ᱾ ᱡᱟᱦᱟᱸ ᱞᱮᱠᱟ ᱟᱵᱚ ᱵᱳᱭ ᱠᱷᱮᱛᱨᱮ ᱦᱚᱸᱵᱚᱱ ᱧᱮᱞᱟ, ᱵᱩᱠ ᱠᱷᱮᱛᱨᱮ ᱦᱚᱸ ISBN number ᱨᱮᱱᱟᱜ ᱠᱟᱛᱷᱟ, ᱩᱱ ᱥᱚᱢᱚᱭ ᱦᱚᱸ ᱚᱱᱟ ᱵᱮᱜᱚᱨ ᱡᱩᱫᱤ ᱚᱱᱟ ISBN number ᱡᱩᱫᱤ ᱵᱟᱝ ᱛᱟᱦᱮᱱᱟ, ᱚᱱᱟ ᱨᱮᱱᱟᱜ ᱵᱷᱮᱞᱩᱵᱮᱞ ᱵᱟᱝ ᱠᱟᱱᱟ᱾ ᱥᱮ ᱡᱟᱦᱟᱸ ᱤᱱᱴᱟᱨᱱᱮᱥᱱᱟᱞ ᱡᱟᱭᱜᱟ ᱥᱮ ᱢᱟᱨᱟᱝ ᱢᱟᱨᱟᱝ ᱡᱟᱭᱜᱟ ᱠᱚᱨᱮ ᱚᱱᱟ ᱟᱹᱠᱷᱨᱤᱧ ᱡᱳᱜᱽᱜᱚ ᱵᱟᱝ ᱦᱩᱭᱩᱜ ᱠᱟᱱᱟ᱾ ᱱᱤᱝᱠᱟᱹᱱᱟᱜ ᱢᱤᱫᱴᱟᱝ ᱥᱟᱸᱫᱮᱥ᱾ ᱛᱚ ᱢᱚᱦᱚᱛ ᱫᱚ ᱤᱱᱟᱹ ᱠᱚᱜᱮᱧ ᱞᱟᱹᱭᱟ᱾ ᱤᱱᱟᱹ ᱯᱚᱨ ᱫᱚ ᱠᱟᱹᱡ ᱚᱱᱟ ᱨᱮᱱᱟᱜ ᱥᱚᱢᱚᱥᱥᱟ ᱥᱮ ᱚᱠᱟ ᱠᱚᱨᱮ ᱟᱱᱟᱴ ᱛᱮᱭᱟᱨᱚᱜ ᱠᱟᱱᱟ᱾ ᱯᱟᱛᱷᱟᱢ ᱯᱟᱨᱥᱟᱞ ᱨᱮᱭᱟᱜ ᱡᱚᱥ ᱫᱚ ᱦᱚᱭᱛᱳ ᱟᱵᱚ ᱥᱟᱱᱛᱟᱲᱤ ᱥᱟᱶᱦᱮᱫ ᱞᱟᱦᱟᱱᱛᱤ ᱞᱟᱹᱜᱤᱫ ᱛᱮᱵᱚᱱ ᱩᱭᱦᱟᱹᱨ ᱠᱟᱫᱟ, ᱮᱱᱛᱮ ᱨᱮᱦᱚᱸ ᱤᱧᱟᱹᱜ ᱢᱚᱱᱮ ᱛᱮᱫᱚ ᱞᱟᱹᱭᱟ ᱡᱮ ᱥᱟᱱᱛᱟᱲᱤ ᱯᱟᱹᱨᱥᱤ ᱥᱟᱶᱦᱮᱫ ᱦᱟᱨᱟ ᱨᱟᱠᱟᱵ ᱥᱟᱶ ᱥᱟᱶᱛᱮ ᱮᱴᱟᱜ ᱠᱚᱦᱚᱸ ᱥᱮ ᱮᱴᱟᱜ ᱯᱟᱹᱨᱥᱤ ᱠᱚᱦᱚᱸ ᱠᱚ ᱵᱟᱲᱟᱭ ᱫᱟᱲᱮᱭᱟᱜ ᱢᱟ ᱟᱵᱚᱣᱟᱜ ᱞᱟᱠᱪᱟᱨ, ᱟᱹᱨᱤᱪᱟᱹᱞᱤ, ᱥᱟᱶᱛᱮ ᱵᱚᱸᱜᱟ ᱵᱩᱨᱩ, ᱥᱟᱶᱛᱮ ᱯᱟᱹᱨᱥᱤ ᱨᱮᱱᱟᱜ ᱠᱟᱛᱷᱟ ᱠᱚ᱾ ᱚᱱᱟ ᱞᱮᱠᱟᱛᱮ ᱢᱚᱱᱮ ᱦᱩᱭᱩᱜᱼᱟ ᱦᱚᱭᱛᱳ ᱫᱤᱵᱷᱟᱥᱤᱠ ᱥᱮ ᱵᱟᱦᱟᱯᱟᱹᱨᱥᱤ ᱞᱮᱠᱟᱛᱮ ᱩᱪᱷᱟᱹᱱ ᱥᱮᱴᱮᱨ ᱞᱮᱱᱠᱷᱟᱱ ᱫᱚ ᱢᱤᱫ ᱵᱟᱨ ᱫᱚ ᱵᱩᱜᱤ ᱜᱮᱭᱟ᱾ ᱵᱟᱠᱷᱟᱱ ᱥᱟᱱᱛᱟᱲᱤ ᱛᱮ ᱥᱮ ᱮᱢᱱᱤ ᱟᱵᱚᱣᱟᱜ ᱵᱷᱟᱥᱟ ᱛᱮᱜᱮ ᱡᱩᱫᱤ ᱛᱟᱦᱮᱱᱟ, ᱦᱚᱭᱛᱳ ᱚᱱᱟ ᱫᱚ ᱠᱟᱹᱡ ᱥᱤᱢᱤᱛ ᱥᱤᱢᱤᱛᱚᱜ ᱠᱟᱱᱟ᱾ ᱚᱱᱟ ᱠᱚ ᱵᱟᱦᱟᱯᱟᱹᱨᱥᱤ ᱛᱮ ᱩᱪᱷᱟᱹᱱ ᱞᱮᱠᱷᱟᱱ ᱦᱚᱭᱛᱳ ᱵᱷᱟᱜᱮ᱾ ᱡᱟᱦᱟᱸ ᱞᱮᱠᱟ ᱱᱤᱛᱚᱜ ᱵᱚᱱ ᱧᱮᱞ ᱧᱟᱢ ᱮᱫᱟ, ᱫᱤᱡᱚᱯᱚᱫᱚ ᱦᱟᱸᱥᱫᱟ ᱜᱚᱢᱠᱮᱭᱟᱜ ᱥᱟᱯᱲᱟᱣ ᱛᱮ ᱵᱷᱟᱵᱽᱱᱟ ᱩᱪᱷᱟᱹᱱ ᱥᱟᱹᱨᱤ ᱠᱟᱱᱟ᱾ ᱚᱱᱠᱟ ᱜᱮ ᱟᱨᱚ ᱩᱪᱷᱟᱹᱱ ᱥᱟᱹᱨᱤ ᱠᱟᱱᱟ ᱞᱚᱠᱠᱷᱚᱱ ᱪᱚᱸᱫᱽᱨᱚ ᱦᱟᱸᱥᱫᱟ ᱜᱚᱢᱠᱮᱭᱟᱜ ᱥᱟᱯᱲᱟᱣ ᱛᱮ ᱡᱟᱱᱟᱢ ᱦᱟᱥᱟ, ᱱᱤᱝᱠᱟᱹᱱᱟᱜ ᱩᱪᱷᱟᱹᱱ ᱠᱟᱛᱮ ᱟᱵᱚ ᱥᱟᱢᱟᱝ ᱨᱮ ᱥᱚᱫᱚᱨᱚᱜ ᱠᱟᱱᱟ ᱦᱟᱸᱜ᱾ ᱛᱚ ᱱᱤᱭᱟᱹ ᱠᱚ ᱢᱚᱦᱚᱛ ᱟᱨ ᱥᱚᱢᱚᱥᱥᱟ ᱥᱮ ᱟᱱᱟᱴ ᱛᱟᱞᱟᱛᱮ ᱟᱵᱚᱣᱟᱜ ᱯᱟᱹᱨᱥᱤ ᱥᱟᱶᱦᱮᱫ ᱞᱟᱦᱟᱱᱛᱤ ᱦᱩᱭᱩᱜ ᱛᱟᱵᱚᱱᱟ᱾ ᱟᱨ ᱚᱱᱟ ᱞᱮᱠᱟᱛᱮ ᱛᱤᱱᱟᱹᱜ ᱫᱷᱟᱹᱨᱤᱡ ᱵᱚᱱ ᱫᱟᱲᱮᱭᱟᱜᱼᱟ, ᱟᱵᱚ ᱚᱱᱠᱟ ᱜᱮᱵᱚᱱ ᱪᱮᱥᱴᱟᱭ ᱢᱟ ᱥᱮ ᱦᱟᱨᱟ ᱨᱟᱠᱟᱵ ᱨᱮ ᱜᱚᱲᱚ ᱵᱚᱱ ᱮᱢ ᱢᱟ᱾ ᱱᱤᱭᱟᱹ ᱠᱚ ᱢᱮᱱ ᱠᱟᱛᱮ ᱤᱧᱟᱹᱜ ᱦᱩᱰᱤᱧ ᱢᱟᱪᱷᱟ ᱠᱟᱛᱷᱟ ᱫᱚ ᱱᱚᱰᱮ ᱜᱤᱧ ᱠᱮᱪᱮᱫ ᱠᱮᱫᱟ᱾ ᱱᱟᱥᱮᱱᱟᱜ ᱤᱧ ᱠᱷᱚᱡᱟ, ᱟᱨ ᱢᱤᱫᱴᱮᱱ ᱜᱚᱢᱠᱮ ᱛᱟᱵᱚ ᱛᱟᱦᱮᱸ ᱠᱟᱱᱟ, ᱟᱫᱚ ᱩᱱᱤ ᱧᱩᱛᱩᱢ ᱵᱟᱝ ᱛᱟᱦᱮᱸ ᱠᱟᱱᱛᱮ ᱢᱤᱥ ᱛᱟᱦᱮᱸ ᱠᱟᱱᱟ, ᱯᱨᱤᱱᱴᱤᱝ ᱢᱤᱥ ᱨᱮ᱾ ᱟᱫᱚ ᱩᱱᱤ ᱦᱚᱸ 3 ᱵᱟᱡᱮ ᱥᱮᱫ ᱤᱧ ᱦᱚᱦᱚᱣᱟᱭᱟ᱾ ᱵᱟᱵᱩᱞᱟᱞ ᱥᱚᱨᱮᱱ, ᱜᱮᱥᱴ ᱞᱮᱠᱪᱟᱨᱟᱨ, ᱵᱟᱸᱠᱩᱲᱟ ᱤᱭᱩᱱᱤᱵᱷᱟᱨᱥᱤᱴᱤ᱾ ᱵᱟᱹᱵᱩ, ᱞᱚᱜᱚᱱ ᱫᱷᱟᱨᱟᱢ ᱦᱤᱡᱩᱜᱼᱟ ᱟᱢ ᱦᱚᱸ᱾ ᱟᱨ ᱢᱟᱹᱭ ᱛᱟᱠᱚ ᱟᱯᱮ ᱦᱚᱸ ᱟᱛᱟᱝ ᱫᱟᱨᱟᱢᱮᱭᱟ᱾ ᱵᱟᱵᱩᱞᱟᱞ ᱥᱚᱨᱮᱱ, ᱵᱟᱸᱠᱩᱲᱟ ᱤᱭᱩᱱᱤᱵᱷᱟᱨᱥᱤᱴᱤ, ᱜᱮᱥᱴ ᱞᱮᱠᱪᱟᱨᱟᱨ᱾ ᱩᱱᱤ ᱵᱚ ᱟᱛᱟᱝ ᱫᱟᱨᱟᱢᱮᱭᱟ᱾ ᱱᱤᱭᱟᱹ ᱯᱚᱨᱮ ᱪᱮᱭᱟᱨᱯᱟᱨᱥᱚᱱ ᱜᱚᱢᱠᱮᱧ ᱱᱮᱦᱚᱨᱟᱭᱟ ᱡᱮ ᱟᱠᱷᱲᱟ ᱞᱟᱦᱟ ᱥᱮᱫ ᱪᱟᱞᱟᱜ ᱢᱮ᱾ ᱣᱮᱞᱠᱚᱢ ᱜᱚᱢᱠᱮ᱾ ᱨᱟᱡᱩ ᱢᱩᱨᱢᱩ᱾